ᱦᱟᱭ, ᱦᱮᱞᱳ, ᱥᱟᱱᱟᱢ ᱠᱚ ᱡᱚᱦᱟᱨ ᱜᱮ ᱛᱟᱵᱚ, ᱥᱟᱱᱟᱢ ᱠᱚ ᱥᱟᱹᱜᱩᱱ ᱥᱮᱛᱟᱜ, ᱥᱟᱱᱟᱢ ᱠᱚᱜᱮ ᱱᱟᱯᱟᱭ ᱨᱮᱵᱚᱱ ᱛᱟᱦᱮᱸ ᱠᱚᱜ ᱢᱟ᱾ ᱟᱨᱚ ᱢᱟᱨᱟᱝ ᱵᱩᱨᱩ ᱡᱟᱦᱮᱨ ᱟᱭᱳ ᱴᱷᱮᱱ ᱜᱚᱰ ᱡᱚᱦᱟᱨ ᱠᱟᱛᱮ ᱟᱨᱦᱚᱸ ᱥᱟᱱᱟᱢ ᱠᱚ ᱞᱟᱹᱜᱤᱫ ᱛᱮ ᱛᱮᱦᱮᱧ ᱱᱮᱦᱚᱨᱚᱜ ᱠᱟᱹᱱᱟᱹᱧ, ᱡᱮᱢᱚᱱ ᱥᱟᱱᱟᱢ ᱠᱚ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱢᱮᱱᱠᱷᱟᱱ ᱤᱠᱟᱹᱧ ᱠᱷᱚᱡᱚᱜ ᱠᱟᱱᱟ, ᱦᱚᱞᱟ ᱵᱷᱤᱰᱤᱭᱳ ᱵᱟᱝᱜᱤᱧ ᱯᱳᱥᱴ ᱫᱟᱲᱮᱭᱟᱫᱼᱟ᱾ ᱢᱟᱧ ᱡᱮ ᱪᱤᱠᱟᱹᱛᱮ, ᱚᱱᱮ ᱢᱮᱱ ᱠᱟᱛᱮ ᱢᱟᱲᱟᱝ ᱨᱮᱜᱮᱧ ᱞᱟᱹᱭ ᱟᱠᱟᱫ ᱯᱮᱭᱟ, ᱟᱯᱱᱟᱨ ᱢᱟ ᱜᱩᱛᱤ ᱠᱚᱲᱟ ᱦᱚᱲ, ᱢᱟᱲᱟᱝ ᱨᱮᱜᱮᱧ ᱢᱮᱱ ᱟᱠᱟᱫ ᱯᱮᱭᱟ, ᱜᱩᱛᱤ ᱠᱚᱲᱟ ᱦᱚᱲ, ᱡᱮᱢᱚᱱ ᱤᱧ ᱢᱟ ᱥᱟᱢᱱᱟ ᱛᱮ ᱡᱩᱫᱤ ᱵᱟᱹᱧ ᱥᱮᱴᱮᱨ ᱫᱟᱲᱮᱭᱟᱜ ᱨᱮᱦᱚᱸ, ᱯᱟᱹᱪᱷᱞᱟᱹ ᱠᱷᱚᱱᱟᱜ ᱨᱮᱦᱚᱸ ᱤᱧ ᱥᱟᱯᱳᱨᱴ ᱤᱧ ᱮᱢ ᱜᱮᱭᱟ, ᱯᱷᱩᱞ ᱥᱟᱯᱳᱨᱴ ᱤᱧ ᱮᱢᱟ ᱢᱮᱱᱛᱮ ᱤᱧ ᱢᱟᱲᱟᱝ ᱨᱮᱜᱮᱧ ᱢᱮᱱ ᱟᱠᱟᱫᱟᱹᱧ᱾ ᱚᱱᱟ ᱦᱤᱥᱟᱹᱵ ᱛᱮᱜᱮᱧ ᱞᱟᱹᱭ ᱟᱯᱮ ᱠᱟᱱᱟ᱾ ᱟᱨ ᱦᱚᱞᱟ ᱵᱷᱤᱰᱤᱭᱳ ᱵᱟᱹᱧ ᱯᱳᱥᱴ ᱫᱟᱲᱮᱭᱟᱜᱼᱟ ᱱᱚᱣᱟ ᱠᱷᱟᱹᱛᱤᱨ ᱡᱮ, ᱢᱟᱱᱮ, ᱠᱟᱹᱢᱤ ᱨᱮ ᱵᱮᱥᱛᱚᱛᱟ ᱟᱨ ᱥᱚᱢᱚᱭ ᱵᱟᱹᱧ ᱧᱟᱢ ᱞᱮᱫ ᱠᱷᱟᱹᱛᱤᱨ ᱛᱮ ᱵᱷᱤᱰᱤᱭᱳ ᱵᱟᱝᱜᱤᱧ ᱠᱚᱨᱟᱣ ᱫᱟᱲᱮᱭᱟᱜ ᱛᱟᱦᱮᱱᱚᱜ, ᱡᱟᱦᱟᱸ ᱯᱚᱨᱮ ᱵᱟᱝ, ᱢᱮᱱᱠᱷᱟᱱ ᱚᱱᱟ ᱪᱤᱠᱟᱹ ᱛᱮᱦᱮᱧ ᱫᱚ ᱱᱟᱜ, ᱛᱮᱦᱮᱧ ᱫᱚ ᱢᱤᱫᱴᱤᱡ ᱥᱮᱛᱟᱜ ᱨᱤᱧ ᱵᱷᱤᱰᱤᱭᱳᱧ ᱠᱚᱨᱟᱣ ᱠᱟᱛᱮ ᱥᱮᱛᱟᱜ ᱨᱤᱧ ᱯᱳᱥᱴ ᱮᱫ ᱟᱹᱧ᱾ ᱢᱮᱱᱠᱷᱟᱱ ᱚᱱᱟ ᱞᱟᱹᱜᱤᱫ ᱛᱮ ᱥᱩᱠᱞᱟᱞ ᱵᱟᱹᱵᱩ ᱴᱷᱮᱱ ᱦᱚᱸ ᱟᱹᱰᱤ ᱟᱹᱰᱤᱧ ᱥᱟᱨᱦᱟᱣ ᱠᱟᱱᱟ ᱡᱮ ᱵᱟᱝ, ᱥᱩᱠᱞᱟᱞ ᱵᱟᱹᱵᱩ ᱦᱚᱸ ᱟᱨᱚ ᱢᱤᱛᱟᱹᱧ ᱠᱟᱱᱟ, "ᱫᱟᱫᱟ, ᱠᱚᱱᱴᱤᱱᱤᱭᱩ ᱵᱤᱱ" ᱢᱮᱱᱛᱮ᱾ ᱥᱩᱠᱞᱟᱞ ᱵᱟᱹᱵᱩ, ᱢᱟ ᱛᱚᱠᱷᱟᱱ ᱥᱟᱺᱜᱤᱧ ᱠᱷᱚᱱᱟᱜ ᱜᱮ ᱟᱯᱮ ᱦᱚᱸ ᱤᱧ ᱟᱹᱥᱤᱥ ᱤᱧ ᱮᱢᱟ ᱯᱮ ᱠᱟᱱᱟ, ᱡᱮᱢᱚᱱ ᱛᱟᱵᱚ ᱡᱤᱛᱠᱟᱹᱨ ᱠᱟᱛᱮ ᱜᱮᱯᱮ ᱦᱤᱡᱩᱜᱼᱟ ᱢᱮᱱᱛᱮ᱾ ᱥᱟᱶᱛᱮ ᱟᱹᱵᱤᱱ ᱥᱟᱞᱟᱜ ᱡᱟᱦᱟᱸᱭ ᱜᱮ ᱠᱚᱨᱩᱬᱟᱠᱚᱨ ᱥᱚᱨᱮᱱ ᱟᱨ ᱮᱢᱟᱱ ᱡᱟᱦᱟᱸᱭ ᱠᱚ ᱛᱟᱲᱟᱢ ᱟᱠᱟᱫ, ᱥᱟᱱᱟᱢ ᱠᱚᱜᱮ ᱤᱧ ᱦᱚᱸ ᱥᱟᱱᱟᱢ ᱠᱚᱜᱮ ᱟᱹᱥᱤᱥ ᱤᱧ ᱮᱢᱟ ᱯᱮ ᱠᱟᱱᱟ, ᱛᱮᱢᱚᱱ ᱡᱤᱛᱠᱟᱹᱨ ᱛᱟᱵᱚ ᱦᱩᱭᱩᱜᱼᱟ ᱢᱮᱱᱛᱮ᱾ ᱢᱮᱱᱠᱷᱟᱱ ᱟᱹᱰᱤ ᱨᱟᱹᱥᱠᱟᱹ ᱠᱟᱛᱷᱟ, ᱡᱩᱫᱤ ᱵᱷᱚᱸᱡᱽ ᱫᱤᱥᱚᱢ ᱦᱩᱭ ᱞᱮᱱᱠᱷᱟᱱ ᱫᱚ ᱟᱵᱚᱣᱟᱜ ᱥᱩᱢᱩᱝ ᱢᱟ ᱵᱟᱝᱜᱮ, ᱡᱚᱛᱚ ᱦᱚᱲᱟᱜ ᱞᱟᱹᱜᱤᱫ ᱜᱮ᱾ ᱟᱵᱚ ᱟᱹᱫᱤᱢ ᱡᱟᱹᱛᱤ ᱥᱩᱢᱩᱝ ᱦᱚᱸ ᱵᱟᱝᱜᱮ, ᱪᱷᱟᱹᱛᱤᱠ ᱯᱟᱴᱷᱚᱠ ᱮᱢᱟᱱ ᱛᱮᱢᱟᱱ ᱡᱟᱦᱟᱸ ᱛᱤᱱᱟᱹᱜ ᱜᱮ ᱢᱮᱱᱟᱜ ᱟᱠᱟᱫ ᱟᱵᱚ ᱵᱷᱚᱸᱡᱽ ᱫᱤᱥᱚᱢ ᱨᱮ, ᱥᱟᱱᱟᱢ ᱠᱚ ᱞᱟᱹᱜᱤᱫ ᱛᱮᱜᱮ ᱱᱚᱣᱟ ᱫᱚ ᱵᱩᱜᱤᱭᱟᱜ ᱡᱤᱱᱤᱥ ᱠᱟᱱ ᱜᱮᱭᱟ᱾ ᱪᱤᱠᱟᱹᱛᱮ ᱧᱮᱞ ᱢᱮ, ᱡᱟᱦᱟᱸ ᱟᱨᱦᱚᱸ ᱤᱧ ᱢᱮᱱ ᱠᱮᱫ ᱞᱮᱠᱟ, ᱡᱟᱦᱟᱸ ᱢᱚᱭᱩᱨᱵᱷᱚᱸᱡᱽ ᱢᱤᱥᱨᱚᱬ ᱪᱩᱠᱛᱤ, ᱢᱚᱭᱩᱨᱵᱷᱚᱸᱡᱽ ᱢᱤᱥᱨᱚᱬ ᱪᱩᱠᱛᱤ ᱨᱮ ᱪᱮᱫ ᱛᱟᱦᱮᱸ ᱠᱟᱱᱟ, ᱪᱮᱫ ᱫᱚ ᱵᱟᱝᱟ, ᱪᱮᱫ ᱞᱮᱠᱟᱨᱮ ᱦᱚᱲ ᱠᱚ ᱨᱮᱵᱮᱱ ᱞᱮᱱᱟ, ᱚᱱᱟ ᱨᱮᱱᱟᱜ ᱢᱟᱱᱮ ᱱᱤᱛᱚᱜ ᱫᱷᱟᱹᱵᱤᱡ ᱛᱮᱦᱚᱸ ᱵᱟᱭ ᱥᱟᱨᱵᱚᱡᱚᱱᱤᱱᱚ ᱟᱠᱟᱱᱟ, ᱪᱮ ᱚᱠᱚᱭ ᱦᱚᱸ ᱩᱱᱟᱹᱜ ᱯᱟᱞᱮ ᱛᱚ ᱡᱟᱦᱟᱸ ᱛᱤᱱᱟᱹᱜ ᱵᱚᱱ ᱵᱟᱲᱟᱭᱟ, ᱱᱟᱥᱮ ᱪᱷᱚᱲᱮ ᱠᱚᱵᱚᱱ ᱵᱟᱲᱟᱭ ᱠᱟᱜᱼᱟ, ᱯᱩᱨᱟᱹ ᱠᱞᱤᱭᱟᱨᱞᱤ ᱚᱱᱟ ᱰᱤᱴᱮᱞᱥ ᱡᱟᱦᱟᱸ ᱪᱮ ᱚᱱᱟ ᱰᱤᱴᱮᱞᱥ ᱡᱤᱱᱤᱥ ᱵᱟᱵᱚᱱ ᱵᱟᱲᱟᱭ ᱠᱟᱜᱼᱟ᱾ ᱚᱱᱟ ᱠᱷᱟᱹᱛᱤᱨ ᱢᱮᱱᱠᱷᱟᱱ ᱦᱮᱞᱮ ᱱᱤᱛᱚᱜ ᱱᱚᱣᱟ ᱡᱤᱱᱤᱥ ᱱᱤᱛᱚᱜ ᱡᱟᱦᱟᱸ ᱨᱤᱵᱷᱚᱞᱩᱥᱚᱱ ᱟᱵᱚ ᱵᱚᱱ ᱪᱟᱹᱞᱩ ᱟᱠᱟᱫ, ᱱᱚᱣᱟ ᱢᱟᱱᱮ ᱵᱷᱚᱸᱡᱽ ᱫᱤᱥᱚᱢ ᱟᱞᱟᱜᱽ ᱞᱟᱹᱜᱤᱫ ᱛᱮ, ᱢᱚᱭᱩᱨᱵᱷᱚᱸᱡᱽ ᱨᱟᱡᱽᱡᱚ ᱞᱟᱹᱜᱤᱫ ᱛᱮ, ᱱᱚᱣᱟ ᱡᱩᱫᱤ ᱦᱩᱭ ᱞᱮᱱᱠᱷᱟᱱ ᱚᱱᱛᱚᱛᱚ ᱯᱷᱟᱥᱴ ᱛᱷᱤᱝ ᱡᱟᱦᱟᱸ ᱪᱮ ᱯᱷᱟᱥᱴ ᱡᱤᱱᱤᱥ ᱡᱟᱦᱟᱸ ᱪᱮ ᱢᱟᱱᱮ ᱚᱱᱟ ᱨᱮᱱᱟᱜ ᱡᱟᱦᱟᱸ ᱢᱤᱥᱨᱚᱬ ᱪᱩᱠᱛᱤ, ᱢᱤᱥᱨᱚᱬ ᱪᱩᱠᱛᱤ ᱛᱚ ᱚᱱᱟ ᱢᱤᱫ ᱫᱷᱟᱣ ᱛᱟᱵᱚ ᱟᱵᱚ ᱢᱟᱱᱮ ᱥᱟᱨᱵᱚᱡᱚᱱᱤᱱᱚᱜᱼᱟ᱾ ᱟᱨ ᱥᱟᱨᱵᱚᱡᱚᱱᱤᱱᱚ ᱦᱩᱭ ᱞᱮᱱᱠᱷᱟᱱ ᱜᱮᱛᱚ ᱚᱸᱰᱮ ᱠᱷᱚᱱᱟᱜ ᱜᱮᱛᱚ ᱟᱵᱚ ᱟᱨ ᱢᱤᱫᱴᱤᱡ ᱫᱟᱲᱮ ᱦᱤᱡᱩᱜᱼᱟ᱾ ᱚᱱᱟ ᱠᱷᱟᱹᱛᱤᱨ ᱤᱧ ᱯᱟᱦᱴᱟ ᱠᱷᱚᱱ ᱥᱩᱠᱞᱟᱞ ᱵᱟᱹᱵᱩ ᱢᱟᱭ ᱟᱹᱯᱤᱞᱮᱫ ᱠᱚᱜᱮ, ᱟᱨ ᱤᱧ ᱯᱟᱦᱴᱟ ᱥᱮᱱ ᱠᱷᱚᱱᱟᱜ ᱥᱟᱱᱟᱢ ᱟᱵᱚ ᱟᱹᱛᱩ ᱫᱤᱥᱚᱢ ᱨᱮ ᱡᱟᱦᱟᱸ ᱜᱮ ᱢᱮᱱᱟᱜ ᱟᱠᱟᱫ ᱵᱚᱱ, ᱢᱟᱹᱡᱷᱤ ᱠᱚᱫᱚ, ᱯᱟᱨᱟᱱᱤᱠ ᱠᱚᱫᱚ, ᱱᱟᱭᱠᱮ ᱠᱚᱫᱚ, ᱮᱢᱟᱱ ᱫᱚ ᱡᱟᱦᱟᱸ ᱛᱤᱱᱟᱹᱜ ᱜᱮ ᱢᱮᱱᱟᱜ ᱟᱠᱟᱫ ᱵᱚᱱ, ᱡᱚᱛᱚ ᱦᱚᱲ ᱜᱮ, ᱚᱱᱟ ᱫᱚ ᱢᱟᱹᱡᱷᱤ ᱱᱟᱭᱠᱮᱭᱟᱜ ᱫᱟᱭᱤᱛᱛᱚ ᱦᱚᱸ ᱵᱟᱝ ᱠᱟᱱᱟ᱾ ᱪᱮ ᱟᱵᱚ ᱡᱟᱦᱟᱸ ᱜᱮ ᱢᱮᱱᱟᱜ ᱟᱠᱟᱫ ᱵᱚᱱ, ᱢᱮᱢᱵᱚᱨ ᱟᱠᱟᱱ ᱠᱚ, ᱮᱢᱟᱱ ᱟᱠᱟᱱ ᱠᱚ, ᱩᱱᱠᱩ ᱣᱟᱨᱰ ᱢᱮᱢᱵᱚᱨ ᱫᱚ, ᱥᱚᱨᱯᱚᱧᱪ ᱫᱚ, ᱩᱱᱠᱩᱣᱟᱜ ᱦᱚᱸ ᱫᱟᱭᱤᱛᱛᱚ ᱠᱟᱱ ᱜᱮᱭᱟ᱾ ᱟᱵᱚᱣᱟᱜ ᱫᱟᱭᱤᱛᱛᱚ ᱠᱟᱱᱟ, ᱱᱚᱣᱟ ᱫᱚ ᱡᱚᱛᱚ ᱦᱚᱲᱟᱜ ᱫᱟᱭᱤᱛᱛᱚ ᱠᱟᱱᱟ᱾ ᱤᱧᱟᱹᱜ ᱦᱚᱸ ᱵᱟᱝ ᱠᱟᱱᱟ ᱪᱮ ᱥᱩᱠᱞᱟᱞ ᱵᱟᱹᱵᱩ ᱵᱟᱝ ᱠᱟᱱᱟ ᱪᱮ, ᱦᱮᱞᱮ ᱟᱵᱚ ᱡᱟᱦᱟᱸ ᱜᱮ ᱢᱮᱱᱟᱜ ᱟᱠᱟᱫ ᱵᱚᱱ, ᱡᱟᱦᱟᱸ ᱥᱩᱠᱞᱟᱞ ᱵᱟᱹᱵᱩ ᱛᱟᱠᱚ ᱢᱟᱠᱚ ᱛᱟᱲᱟᱢ ᱟᱠᱟᱫ ᱜᱮᱭᱟ, ᱚᱱᱟ ᱥᱟᱞᱟᱜ ᱛᱮ ᱡᱟᱦᱟᱸᱭ ᱟᱵᱚ ᱯᱟᱹᱪᱷᱞᱟᱹ ᱨᱮ ᱢᱮᱱᱟᱜ ᱟᱠᱟᱫ ᱩᱱᱠᱩ ᱫᱚ ᱥᱟᱱᱟᱢ ᱫᱚ ᱟᱵᱚ ᱫᱚᱵᱚᱱ ᱵᱷᱟᱹᱵᱤᱭᱟ᱾ ᱟᱵᱚ ᱫᱚᱵᱚᱱ ᱵᱷᱟᱹᱵᱤᱭᱟ ᱡᱮ ᱵᱟᱝᱟ ᱟᱵᱚ ᱡᱟᱦᱟᱸ ᱞᱮᱠᱟ ᱢᱟᱱᱮ ᱟᱵᱚᱣᱟᱜ ᱨᱟᱭᱨᱤᱛ ᱢᱮᱱᱟᱜ ᱟᱠᱟᱫ, ᱟᱵᱚ ᱥᱟᱱᱛᱟᱲ ᱠᱚᱣᱟᱜ ᱨᱟᱭᱨᱤᱛ ᱢᱮᱱᱟᱜᱼᱟ, ᱟᱵᱚ ᱟᱹᱫᱤᱢ ᱠᱚᱣᱟᱜ ᱨᱟᱭᱨᱤᱛ ᱢᱮᱱᱟᱜᱼᱟ᱾ ᱡᱟᱦᱟᱱᱟᱜ ᱡᱤᱱᱤᱥ ᱜᱮ ᱦᱩᱭᱩᱜ, ᱡᱟᱦᱟᱸ ᱨᱮ ᱟᱹᱛᱩ ᱨᱮ ᱡᱟᱦᱟᱱᱟᱜ ᱜᱮ ᱵᱷᱟᱸᱰᱟᱱ ᱦᱩᱭᱮᱱ, ᱵᱟᱯᱞᱟ ᱦᱩᱭᱮᱱ, ᱟᱨ ᱵᱟᱝ ᱡᱟᱦᱟᱱᱟᱜ ᱜᱮ ᱦᱩᱭᱮᱱ, ᱢᱤᱫ ᱦᱚᱲ ᱵᱷᱟᱨᱟ ᱵᱚᱱ ᱮᱢᱟᱭᱟ, ᱠᱟᱹᱢᱤ ᱵᱚᱱ ᱦᱟᱹᱴᱤᱧᱟ᱾ ᱡᱟᱦᱟᱸ ᱞᱮᱠᱟ ᱟᱢ ᱫᱚ ᱱᱚᱣᱟ ᱠᱟᱹᱢᱤ ᱢᱮ, ᱤᱧ ᱫᱚ ᱱᱚᱣᱟᱧ ᱠᱟᱹᱢᱤᱭᱟ, ᱚᱱᱠᱟ ᱡᱟᱦᱟᱸ ᱞᱮᱠᱟ ᱢᱤᱫᱴᱤᱡ ᱢᱟᱱᱮ ᱠᱟᱹᱢᱤ ᱵᱚᱱ, ᱵᱷᱟᱸᱰᱟᱱ ᱨᱮ ᱡᱟᱦᱟᱸ ᱞᱮᱠᱟ ᱢᱤᱫ ᱦᱚᱲ ᱫᱚ ᱦᱟᱺᱰᱤ ᱵᱚᱰᱚᱡᱟ, ᱢᱤᱫ ᱦᱚᱲ ᱫᱚ ᱚᱱᱮ ᱢᱮᱱ ᱠᱟᱛᱮ ᱱᱟᱹᱭ ᱛᱮ ᱥᱮᱱᱚᱜ ᱡᱚᱠᱷᱮᱡ ᱚᱱᱟ ᱤᱭᱟᱹ ᱠᱚᱠᱤᱱ ᱜᱚᱜᱟ ᱠᱤᱱ ᱮᱢᱟᱱᱟᱠᱤᱱ, ᱟᱹᱰᱤᱜᱟᱱ ᱡᱟᱦᱟᱸ ᱞᱮᱠᱟ ᱠᱟᱹᱢᱤ ᱵᱚᱱ ᱰᱤᱥᱴᱨᱤᱵᱤᱭᱩᱴᱟ᱾ ᱚᱱᱮ ᱚᱱᱠᱟ ᱛᱮᱦᱮᱧ ᱟᱵᱚ ᱵᱚᱱ ᱵᱷᱟᱹᱵᱤ ᱢᱟ ᱱᱚᱜᱼᱚᱭ ᱡᱟᱦᱟᱸ ᱵᱷᱚᱸᱡᱽ ᱫᱤᱥᱚᱢ ᱵᱮᱱᱟᱣ ᱞᱟᱹᱜᱤᱫ ᱡᱟᱦᱟᱸ ᱞᱟᱹᱲᱦᱟᱹᱭ ᱦᱩᱭᱩᱜ ᱠᱟᱱᱟ, ᱚᱱᱟ ᱫᱚ ᱠᱟᱹᱢᱤ ᱟᱵᱚ ᱫᱚᱵᱚᱱ ᱦᱟᱹᱴᱤᱧ ᱟᱠᱟᱫᱼᱟ, ᱠᱟᱹᱢᱤ ᱵᱚᱱ ᱥᱟᱨᱠᱩᱞᱮᱴ ᱟᱠᱟᱫᱼᱟ᱾ ᱡᱟᱦᱟᱸ ᱪᱮ ᱚᱱᱟ ᱥᱟᱱᱟᱢ ᱠᱷᱚᱱᱟᱜ ᱢᱮᱱᱠᱷᱟᱱ ᱟᱵᱚ ᱫᱚ ᱥᱩᱠᱞᱟᱞ ᱵᱟᱹᱵᱩ ᱛᱟᱠᱚ ᱫᱚ ᱡᱟᱦᱟᱸ ᱠᱚ ᱛᱟᱲᱟᱢ ᱟᱠᱟᱫ, ᱩᱱᱠᱩ ᱫᱚ ᱟᱵᱚ ᱯᱷᱨᱚᱱᱴ ᱞᱟᱭᱤᱱ ᱠᱟᱹᱢᱤ ᱵᱚᱱ ᱮᱢ ᱟᱠᱟᱫ ᱠᱚᱣᱟ ᱵᱚᱱ ᱵᱷᱟᱹᱵᱤᱭᱟ᱾ ᱢᱟᱱᱮ ᱟᱯᱮ ᱫᱚ ᱛᱟᱵᱚ ᱠᱟᱹᱴᱤᱡ ᱱᱚᱣᱟ ᱡᱤᱱᱤᱥ ᱦᱚᱸᱯᱮ ᱫᱟᱲᱮᱭᱟᱜᱼᱟ, ᱟᱯᱮ ᱫᱚ ᱱᱚᱣᱟ ᱠᱟᱹᱢᱤ ᱯᱮ ᱢᱮᱱᱛᱮ, ᱚᱱᱟ ᱵᱚᱱ ᱵᱷᱟᱹᱵᱤᱭᱟ᱾ ᱩᱱᱠᱩ ᱫᱚ ᱢᱟᱱᱮ ᱯᱷᱨᱚᱱᱴ ᱞᱟᱭᱤᱱ ᱠᱟᱹᱢᱤ ᱵᱚᱱ ᱮᱢ ᱟᱠᱟᱫ ᱠᱚᱣᱟ᱾ ᱢᱟᱱᱮ ᱟᱯᱮ ᱫᱚ ᱥᱮᱱ ᱠᱟᱛᱮ ᱱᱚᱣᱟ ᱮᱢ ᱦᱚᱴᱚ ᱠᱟᱜ ᱯᱮ ᱢᱮᱱᱛᱮ᱾ ᱢᱮᱱᱠᱷᱟᱱ ᱚᱱᱟ ᱨᱮᱱᱟᱜ ᱢᱟ, ᱚᱱᱟ ᱠᱷᱟᱹᱛᱤᱨ ᱛᱤᱧ ᱢᱮᱛᱟᱢ ᱠᱟᱱᱟ, ᱟᱵᱚ ᱫᱚ ᱥᱩᱠᱞᱟᱞ ᱵᱟᱹᱵᱩ ᱛᱟᱠᱚ ᱛᱟᱹᱦᱩ ᱛᱟᱹᱦᱩ ᱵᱚᱱ ᱥᱟᱨᱦᱟᱣ ᱠᱚᱣᱟ᱾ ᱡᱮᱢᱚᱱ ᱟᱨᱦᱚᱸ ᱟᱹᱰᱤ ᱨᱟᱹᱥᱠᱟᱹᱧ ᱵᱩᱡᱷᱟᱹᱣᱮᱫᱼᱟ ᱡᱮ ᱵᱟᱝ ᱱᱚᱣᱟ ᱵᱷᱤᱰᱤᱭᱳ ᱠᱚᱨᱮᱱᱟᱜ ᱦᱚᱸ ᱟᱹᱰᱤᱜᱟᱱ ᱨᱮᱥᱯᱚᱱᱥ ᱦᱮᱡ ᱟᱠᱟᱱᱟ᱾ ᱢᱟᱱᱮ ᱱᱤᱛᱚᱜ ᱥᱟᱵᱥᱠᱨᱟᱭᱵᱟᱨ ᱦᱚᱸᱠᱚ ᱡᱟᱹᱥᱛᱤ ᱠᱟᱱᱟ, ᱡᱮ ᱢᱟᱱᱮ ᱨᱮᱥᱯᱚᱱᱥ ᱦᱤᱡᱩᱜ ᱠᱟᱱᱟ ᱵᱷᱤᱰᱤᱭᱳ ᱨᱮ, ᱠᱚᱢᱮᱱᱴ ᱨᱮ ᱦᱤᱡᱩᱜ ᱠᱟᱱᱟ᱾ ᱤᱠᱟᱹ ᱠᱟᱹᱧᱟ ᱯᱮ, ᱢᱮᱱᱠᱷᱟᱱ ᱡᱟᱦᱟᱸ ᱛᱤᱱᱟᱹᱜ ᱜᱮ ᱠᱚᱢᱮᱱᱴ ᱵᱚᱱ ᱮᱢ ᱟᱠᱟᱫ, ᱚᱱᱟ ᱠᱚᱢᱮᱱᱴ ᱨᱮᱱᱟᱜ ᱦᱚᱭᱛᱳ ᱛᱮᱞᱟ ᱨᱩᱣᱟᱹᱲ ᱡᱩᱫᱤ ᱵᱟᱹᱧ ᱮᱢ ᱟᱠᱟᱫ, ᱟᱨ ᱢᱤᱫᱴᱤᱡ ᱵᱷᱤᱰᱤᱭᱳ ᱱᱟᱦᱟᱜ ᱤᱧ ᱟᱹᱜᱩᱭ ᱞᱟᱹᱜᱤᱫ ᱱᱟ, ᱢᱟᱱᱮ ᱥᱩᱠᱨᱚᱵᱟᱨ ᱠᱚᱛᱮ ᱢᱤᱫᱴᱤᱡ ᱵᱷᱤᱰᱤᱭᱳᱧ ᱟᱹᱜᱩᱭᱟ ᱱᱟᱦᱟᱜ, ᱚᱱᱟ ᱠᱚᱢᱮᱱᱴ ᱨᱮᱱᱟᱜ, ᱥᱟᱱᱟᱢ ᱠᱚᱢᱮᱱᱴ ᱨᱮᱱᱟᱜ ᱛᱮᱞᱟ ᱨᱩᱣᱟᱹᱲᱤᱧ ᱮᱢᱟ, ᱟᱨ ᱵᱮᱥ ᱞᱮᱠᱟ ᱡᱚᱛᱚ ᱦᱚᱲ ᱜᱤᱧ ᱥᱟᱨᱦᱟᱣ ᱯᱮᱭᱟ ᱛᱟᱵᱚ, ᱚᱱᱟ ᱞᱟᱹᱜᱤᱫ ᱦᱚᱸ ᱢᱤᱫᱴᱤᱡ ᱛᱮᱞᱟᱧ ᱟᱹᱜᱩᱭᱟ᱾ ᱚᱱᱟ ᱞᱟᱹᱜᱤᱫ ᱚᱱᱟᱛᱤᱧ ᱢᱮᱛᱟ ᱠᱟᱱᱟ, ᱟᱵᱚ ᱥᱩᱠᱞᱟᱞ ᱵᱟᱹᱵᱩ ᱛᱟᱠᱚ ᱫᱚ ᱯᱷᱨᱚᱱᱴ ᱞᱟᱭᱤᱱ ᱠᱟᱹᱢᱤ ᱵᱚᱱ ᱮᱢ ᱟᱠᱟᱫ ᱠᱚᱣᱟ᱾ ᱵᱟᱹᱵᱩ ᱫᱚ ᱟᱯᱮ ᱱᱚᱣᱟ ᱠᱟᱹᱢᱤ ᱠᱟᱛᱮ ᱜᱮᱯᱮ ᱦᱤᱡᱩᱜᱼᱟ, ᱠᱟᱹᱢᱤ ᱠᱟᱛᱮ ᱜᱮ ᱦᱤᱡᱩᱜᱼᱟ᱾ ᱚᱱᱮ ᱚᱱᱠᱟ ᱠᱷᱟᱹᱛᱤᱨ ᱩᱱᱠᱩ ᱫᱚ ᱟᱠᱚᱣᱟᱜ ᱠᱟᱹᱢᱤ ᱵᱚᱱ ᱠᱟᱱᱟ, ᱟᱠᱚ ᱡᱩᱫᱤ ᱵᱚᱱ ᱵᱷᱮᱡᱟ ᱟᱠᱟᱫ ᱠᱚᱣᱟ, ᱟᱵᱚᱣᱟᱜ ᱦᱚᱸᱛᱚ ᱢᱤᱫᱴᱤᱡ ᱠᱚᱨᱛᱚᱵᱽᱵᱚ ᱢᱮᱱᱟᱜᱼᱟ, ᱟᱵᱚᱣᱟᱜ ᱠᱟᱹᱢᱤ᱾ ᱡᱟᱦᱟᱸ ᱞᱮᱠᱟ ᱟᱵᱚᱣᱟᱜ ᱦᱚᱸᱛᱚ ᱛᱤᱱᱟᱹᱜ ᱢᱟᱨᱟᱝ ᱠᱟᱹᱢᱤ ᱢᱮᱱᱟᱜᱼᱟ, ᱡᱟᱦᱟᱸ ᱪᱮ ᱟᱹᱛᱩ ᱫᱤᱥᱚᱢ ᱨᱮ ᱦᱚᱲ ᱵᱚᱱ ᱪᱤᱨᱜᱟᱹᱞ ᱠᱚᱣᱟ, ᱟᱹᱛᱩ ᱥᱩᱨ ᱦᱚᱲ ᱠᱚ ᱪᱤᱨᱜᱟᱹᱞ᱾ ᱢᱮᱱᱫᱚ ᱱᱤᱛᱚᱜ ᱫᱚ ᱱᱚᱣᱟ ᱠᱟᱱᱟ ᱛᱟᱵᱚ, ᱟᱵᱚᱣᱟᱜ ᱫᱚ ᱠᱟᱹᱢᱤ ᱫᱚ ᱦᱩᱱᱟᱹᱝ ᱱᱤᱛᱚᱜ ᱢᱟ ᱟᱹᱛᱩ ᱟᱹᱛᱩ, ᱟᱹᱛᱩ ᱟᱹᱛᱩ ᱢᱤᱫᱴᱤᱡ ᱢᱟᱱᱮ ᱱᱚᱣᱟ ᱪᱟᱨᱪᱟ ᱞᱟᱹᱠᱛᱤᱭᱟᱱᱟ᱾ ᱟᱪᱪᱷᱟ ᱵᱚᱭᱦᱟ, ᱱᱚᱣᱟ ᱵᱚᱱ ᱠᱚᱨᱟᱣ ᱞᱮᱠᱷᱟᱱ ᱵᱮᱥᱚᱜ ᱠᱟᱱᱟ ᱪᱮ ᱵᱟᱹᱲᱤᱡᱚᱜ ᱠᱟᱱᱟ, ᱚᱱᱟ ᱨᱮᱱᱟᱜ ᱯᱩᱨᱟᱹ ᱯᱷᱩᱞ ᱪᱟᱨᱪᱟ ᱦᱩᱭᱩᱜ ᱠᱟᱱᱟ᱾ ᱡᱟᱦᱟᱸ ᱦᱤᱞᱳᱜ ᱵᱷᱳᱨ ᱪᱟᱨᱪᱟ ᱵᱟᱭ ᱦᱤᱡᱩᱜᱼᱟ, ᱚᱱᱟ ᱢᱟ ᱥᱟᱹᱨᱤ ᱠᱟᱛᱷᱟ ᱠᱟᱱᱟ᱾ ᱢᱤᱫᱴᱤᱡ ᱠᱟᱛᱷᱟ ᱞᱤᱧ ᱢᱮᱱᱟ, ᱢᱟᱱᱮ ᱡᱟᱦᱟᱸ ᱪᱮ ᱢᱟᱱᱮ ᱡᱷᱟᱲᱠᱷᱚᱸᱰ ᱫᱤᱥᱚᱢ ᱞᱟᱹᱜᱤᱫ ᱡᱟᱦᱟᱸ ᱛᱤᱱᱟᱹᱜ ᱯᱚᱨᱤᱢᱟᱬ ᱨᱮ ᱦᱚᱲ ᱠᱚ ᱪᱮᱛᱱᱟ ᱞᱮᱱᱟ, ᱡᱟᱦᱟᱸ ᱛᱤᱱᱟᱹᱜ ᱨᱤᱵᱷᱚᱞᱩᱥᱚᱱ ᱦᱩᱭᱩᱜ ᱠᱟᱱ ᱛᱟᱦᱮᱱᱟ, ᱱᱟᱥᱮᱱᱟᱜ ᱢᱚᱱᱮ ᱛᱟᱠᱚ ᱦᱚᱲ ᱠᱚᱣᱟᱜ ᱦᱚᱭᱛᱳ ᱨᱟᱹᱯᱩᱫ ᱧᱚᱜ ᱠᱚᱜᱼᱟ, ᱡᱮᱦᱮᱛᱩ ᱟᱵᱚ ᱡᱷᱟᱲᱠᱷᱚᱸᱰ ᱫᱤᱥᱚᱢ ᱨᱮ ᱵᱟᱵᱚᱱ ᱢᱮᱥᱟ ᱟᱠᱟᱱᱟ᱾ ᱢᱮᱱᱠᱷᱟᱱ ᱚᱱᱟ ᱨᱮᱱᱟᱜ ᱢᱚᱱᱮ ᱞᱤᱪᱟᱹᱲ ᱠᱮᱫ ᱠᱷᱟᱱ ᱫᱚ ᱵᱟᱭ ᱜᱟᱱᱚᱜᱼᱟ᱾ ᱢᱚᱱᱮ ᱟᱨᱦᱚᱸ ᱫᱚᱦᱲᱟ ᱵᱚᱱ ᱠᱮᱴᱮᱡ ᱨᱩᱣᱟᱹᱲᱟ᱾ ᱟᱵᱚᱨᱮᱱ ᱢᱮᱱᱟᱜ ᱟᱠᱟᱫ ᱠᱤᱱᱟ, ᱱᱤᱛᱚᱜ ᱢᱟ ᱟᱨᱦᱚᱸ ᱟᱵᱚᱨᱮᱱ ᱦᱚᱲ ᱜᱮ ᱪᱮᱛᱟᱱ ᱨᱮᱵᱚᱱ ᱥᱮᱴᱮᱨ ᱟᱠᱟᱱᱟ᱾ ᱢᱮᱱ ᱦᱟᱱᱮ ᱡᱚᱛᱚ ᱠᱷᱚᱱᱟᱜ ᱪᱮᱛᱟᱱ ᱨᱮ, ᱡᱟᱦᱟᱸ ᱪᱮ ᱵᱷᱟᱨᱚᱛ ᱨᱮᱱᱟᱜ ᱡᱚᱛᱚ ᱠᱷᱚᱱᱟᱜ ᱮᱛᱚᱦᱚᱵ ᱡᱟᱭᱜᱟ, ᱡᱟᱦᱟᱸ ᱪᱮ ᱮᱛᱚᱦᱚᱵ ᱱᱟᱜᱚᱨᱤᱠ ᱠᱚ ᱢᱮᱱᱛᱮ ᱠᱚ ᱢᱮᱛᱟᱭ ᱠᱟᱱᱟ, ᱚᱱᱟ ᱡᱟᱭᱜᱟ ᱛᱮ ᱟᱵᱚᱭᱤᱡ ᱥᱮᱴᱮᱨ ᱟᱠᱟᱱᱟᱭ ᱟᱭᱳ ᱛᱟᱵᱚ᱾ ᱢᱮᱱᱠᱷᱟᱱ ᱟᱭᱳ ᱛᱟᱵᱚ ᱢᱮᱱᱟ, ᱢᱟᱱᱮ ᱟᱭᱳ ᱦᱚᱯᱚᱱ ᱡᱩᱫᱤ ᱵᱟᱭ ᱨᱟᱜᱽ ᱠᱷᱟᱱ, ᱮᱸᱜᱟᱛ ᱪᱮᱠᱟᱛᱮ ᱫᱩᱠᱮ ᱵᱩᱡᱷᱟᱹᱣᱟ? ᱚᱱᱟ ᱦᱤᱥᱟᱹᱵ ᱛᱮ ᱟᱵᱚ ᱵᱚᱱ ᱨᱟᱜᱟ, ᱛᱚᱵᱮ ᱮᱱᱟᱝ ᱥᱮ ᱮᱸᱜᱟᱛᱟᱜ ᱞᱩᱛᱩᱨ ᱨᱮ ᱛᱟᱨᱠᱚᱜ ᱛᱮ, ᱟᱨ ᱮᱸᱜᱟᱛ ᱦᱚᱸ ᱨᱮᱸᱜᱮᱡ ᱮ ᱠᱟᱱᱟ ᱪᱮ ᱪᱮᱫ ᱞᱟᱹᱠᱛᱤ ᱛᱟᱭ, ᱚᱱᱟᱭ ᱴᱷᱤᱠᱟᱹᱭᱟ᱾ ᱚᱱᱟ ᱦᱤᱥᱟᱹᱵ ᱛᱮ ᱟᱵᱚ ᱱᱤᱦᱟᱹᱛᱤ ᱵᱚᱱ ᱨᱟᱜᱟ᱾ ᱟᱨ ᱛᱤᱱᱟᱹᱜ ᱵᱚᱱ ᱨᱟᱜᱟ, ᱛᱚᱵᱮ ᱮᱱᱟᱝ ᱥᱮ ᱟᱡᱟᱜ ᱞᱩᱛᱩᱨ ᱨᱮ ᱛᱟᱨᱠᱚ ᱞᱮᱱᱠᱷᱟᱱ ᱢᱮᱱᱟ, "ᱦᱚᱸ, ᱦᱟᱯᱮ ᱤᱧ ᱱᱚᱣᱟᱧ ᱮᱢᱟᱭᱟ ᱢᱮᱱᱛᱮ, ᱡᱚᱢᱤᱧ ᱮᱢᱟᱭᱟ ᱪᱮ ᱫᱟᱜ ᱮ ᱧᱩᱭᱟ ᱪᱮ ᱪᱮᱫ", ᱚᱱᱟ ᱢᱤᱫᱴᱤᱡ ᱛᱚ ᱟᱡ ᱮ ᱤᱭᱟᱹᱭᱟ, ᱴᱷᱤᱠᱟᱹᱭᱟᱭ᱾ ᱚᱱᱟ ᱠᱷᱟᱹᱛᱤᱨ ᱛᱟᱹᱦᱩ ᱠᱮ ᱛᱟᱹᱦᱩ ᱟᱵᱚ ᱫᱚᱵᱚᱱ ᱪᱤᱨᱜᱟᱹᱞᱚᱜ ᱢᱟ᱾ ᱠᱷᱟᱹᱞᱤ ᱩᱱᱠᱩ ᱚᱱᱮᱧ ᱢᱮᱛᱟ ᱯᱮ ᱠᱟᱱᱟ, ᱟᱨᱦᱚᱸ ᱫᱚᱦᱲᱟᱧ ᱟᱹᱯᱤᱞᱮᱫ ᱯᱮ ᱜᱮᱭᱟ, ᱡᱮᱢᱚᱱ ᱥᱩᱠᱞᱟᱞ ᱵᱟᱹᱵᱩ ᱛᱟᱠᱚ ᱠᱚ ᱥᱮᱱᱚᱜ ᱠᱟᱱᱟ, ᱩᱱᱠᱩ ᱛᱟᱹᱦᱩ ᱠᱮ ᱛᱟᱹᱦᱩ ᱵᱚᱱ ᱥᱟᱨᱦᱟᱣ ᱠᱚᱣᱟ᱾ ᱢᱤᱫᱴᱤᱡ ᱥᱩᱢᱩᱝ ᱫᱚ ᱵᱟᱝᱟ, ᱡᱮ ᱡᱟᱦᱟᱸ ᱦᱤᱞᱳᱜ ᱵᱚᱱ ᱵᱷᱟᱹᱵᱤᱭᱟ ᱟᱵᱚ ᱱᱚᱣᱟ ᱨᱮ, ᱢᱟᱱᱮ ᱟᱵᱚᱣᱟᱜ ᱯᱷᱮᱢᱤᱞᱤ ᱨᱮ, ᱚᱱᱟ ᱥᱚᱝᱜᱷᱚᱨᱥᱚ ᱯᱷᱮᱢᱤᱞᱤ ᱨᱮ ᱞᱚᱠᱠᱷᱚ ᱞᱚᱠᱠᱷᱚ ᱦᱚᱲ ᱵᱚᱱ ᱥᱮᱞᱮᱫᱚᱜᱼᱟ, ᱞᱚᱠᱠᱷᱚ ᱛᱮ ᱵᱚᱱ ᱥᱮᱞᱮᱫᱚᱜᱼᱟ, ᱛᱚᱵᱮ ᱮᱱᱟᱝ ᱵᱚᱱ ᱵᱷᱟᱹᱵᱤᱭᱟ᱾ ᱟᱨ ᱚᱱᱟ ᱢᱤᱥᱚᱱ ᱵᱚᱱ ᱫᱚᱦᱚᱭ ᱜᱮᱭᱟ, ᱡᱮᱢᱚᱱ ᱟᱞᱮᱭᱟᱜ ᱨᱤᱵᱷᱚᱞᱩᱥᱚᱱ ᱨᱮ ᱢᱟᱱᱮ ᱞᱚᱠᱠᱷᱚ ᱛᱮ ᱦᱚᱲ ᱠᱚ ᱥᱮᱴᱮᱨᱚᱜ ᱢᱟ ᱢᱮᱱᱛᱮ᱾ ᱞᱚᱠᱠᱷᱚ ᱫᱚ ᱚᱱᱟᱜᱮ ᱴᱟᱨᱜᱮᱴ, ᱢᱟᱱᱮ ᱴᱟᱨᱜᱮᱴ ᱫᱚ ᱛᱤᱧ, ᱤᱧᱟᱹᱜ ᱦᱚᱸ ᱚᱱᱟᱜᱮ ᱢᱮᱱᱟᱜᱼᱟ᱾ ᱟᱨ ᱤᱧᱤᱧ ᱢᱮᱱ ᱟᱠᱟᱫ ᱜᱮᱭᱟ, ᱤᱧᱟᱹᱜ ᱱᱚᱣᱟ ᱯᱷᱮᱢᱤᱞᱤ ᱨᱮ ᱛᱟᱵᱚ ᱡᱟᱦᱟᱸ ᱦᱤᱞᱳᱜ ᱡᱩᱫᱤ ᱞᱚᱠᱠᱷᱚ ᱠᱷᱚᱱᱟᱜ ᱪᱮᱛᱟᱱ ᱦᱚᱲ ᱠᱚ ᱦᱮᱡ ᱮᱱᱟ, ᱤᱱ ᱦᱤᱞᱳᱜ ᱫᱚ ᱯᱩᱨᱟᱹ ᱯᱷᱨᱚᱱᱴ ᱞᱟᱭᱤᱱ ᱛᱮ ᱡᱚᱛᱚ ᱦᱚᱲ ᱵᱚᱱ ᱚᱰᱚᱠᱚᱜᱼᱟ, ᱡᱚᱛᱚ ᱦᱚᱲ ᱵᱚᱱ ᱯᱷᱨᱚᱱᱴ ᱞᱟᱭᱤᱱ ᱵᱚᱱ ᱚᱰᱚᱠᱚᱜᱼᱟ᱾ ᱚᱱᱠᱟ ᱵᱚᱱ ᱧᱟᱢᱟ, ᱡᱮᱢᱚᱱ ᱢᱚᱭᱩᱨᱵᱷᱚᱸᱡᱽ ᱡᱟᱦᱟᱸ ᱞᱮᱠᱟ ᱪᱚᱠᱚᱵᱚᱱᱫᱤ ᱦᱤᱥᱟᱹᱵ ᱦᱩᱭᱩᱜᱼᱟ, ᱪᱚᱠᱚᱵᱚᱱᱫᱤ, ᱚᱨᱛᱷᱚᱱᱳᱭᱛᱤᱠ ᱚᱵᱚᱨᱳᱫᱷ, ᱚᱱᱮ ᱚᱱᱠᱟ ᱡᱚᱛᱚᱣᱟᱜ ᱵᱚᱱ ᱠᱚᱨᱟᱣᱟ, ᱛᱚᱵᱮ ᱮᱱᱟᱝ ᱟᱵᱚ ᱚᱱᱟ ᱢᱟᱱᱮ ᱵᱚᱱ ᱧᱟᱢᱟ᱾ ᱡᱟᱦᱟᱸ ᱪᱮ ᱟᱨᱦᱚᱸᱧ ᱫᱚᱦᱲᱟᱧ ᱞᱟᱹᱭ ᱧᱚᱜ ᱟᱯᱮ ᱠᱟᱹᱱᱟᱹᱧ, ᱢᱮᱱ ᱧᱚᱜ ᱟᱯᱮ ᱠᱟᱹᱱᱟᱹᱧ, ᱢᱤᱫᱴᱤᱡ ᱵᱷᱤᱰᱤᱭᱳ ᱨᱮ ᱡᱟᱦᱟᱸ ᱞᱮᱠᱟᱧ ᱢᱮᱱ ᱞᱮᱫ ᱞᱮᱠᱟ ᱛᱟᱵᱚ᱾ ᱟᱪᱪᱷᱟ, ᱟᱵᱚᱣᱟᱜ ᱱᱚᱣᱟ ᱟᱹᱫᱤᱢ ᱠᱚᱣᱟᱜ ᱫᱤᱥᱚᱢ ᱠᱟᱱᱟ, ᱟᱹᱫᱤᱢ ᱠᱚᱣᱟᱜ ᱨᱟᱡᱽ ᱠᱟᱱᱟ᱾ ᱟᱹᱫᱤᱢ ᱠᱚᱣᱟᱜ ᱨᱟᱡᱽ ᱦᱩᱭ ᱠᱟᱛᱮ, ᱟᱪᱪᱷᱟ, ᱟᱵᱚᱣᱟᱜ ᱡᱟᱭᱜᱟ ᱵᱟᱲᱤ ᱨᱮ ᱪᱷᱟᱹᱛᱤᱠ ᱡᱟᱦᱟᱸ ᱞᱮᱠᱟ ᱠᱚ ᱠᱩᱥᱤᱜᱼᱟ, ᱟᱹᱛᱩ ᱫᱤᱥᱚᱢ ᱚᱱᱠᱟ ᱪᱮᱫᱟᱜ ᱠᱚ ᱧᱩᱛᱩᱢᱮᱜᱼᱟ? ᱟᱞᱮ ᱥᱩᱨ ᱨᱮᱱᱟᱜ ᱢᱤᱫᱴᱤᱡ ᱠᱟᱛᱷᱟᱧ ᱢᱮᱛᱟ ᱯᱮ ᱠᱟᱱᱟ, ᱢᱤᱫᱴᱤᱡ ᱢᱟᱱᱮ ᱠᱩᱫᱩᱨᱥᱟᱹᱭ ᱟᱹᱛᱩ, ᱵᱚᱫᱲᱟ ᱥᱩᱨ ᱨᱮ ᱢᱮᱱᱟᱜᱼᱟ, ᱵᱚᱫᱲᱟ ᱞᱟᱛᱟᱨ ᱨᱮ ᱢᱮᱱᱟᱜᱼᱟ ᱠᱩᱫᱩᱨᱥᱟᱹᱭ ᱟᱹᱛᱩ᱾ ᱠᱩᱫᱩᱨᱥᱟᱹᱭ ᱟᱹᱛᱩ, ᱚᱱᱟ ᱫᱚ ᱨᱮᱵᱷᱮᱱᱤᱭᱩ ᱵᱷᱤᱞᱮᱡᱽ ᱨᱮᱫᱚ ᱛᱟᱠᱚ ᱚᱞ ᱠᱟᱱᱟ ᱜᱚᱫᱟᱫᱷᱚᱨᱯᱩᱨ᱾ ᱟᱨᱮ, ᱟᱪᱪᱷᱟ, ᱮᱱᱠᱷᱟᱱ ᱠᱩᱫᱩᱨᱥᱟᱹᱭ ᱫᱚ ᱚᱱᱟ ᱫᱚ ᱪᱮᱫ ᱵᱟᱭ ᱦᱩᱭ ᱫᱟᱲᱮᱭᱟᱜᱼᱟ? ᱜᱚᱫᱟᱫᱷᱚᱨᱯᱩᱨ ᱪᱮᱫᱟᱜ ᱦᱩᱭᱱᱟ? ᱟᱨᱦᱚᱸ ᱢᱤᱫᱴᱤᱡ ᱚᱱᱠᱟ ᱜᱮᱠᱚ ᱢᱮᱱᱮᱫᱼᱟ ᱡᱚᱲᱟᱯᱩᱠᱷᱨᱤ ᱟᱹᱛᱩ, ᱚᱱᱟ ᱦᱚᱸ ᱢᱤᱫᱴᱤᱡ ᱦᱟᱢᱞᱮᱴ ᱵᱷᱤᱞᱮᱡᱽ ᱞᱮᱠᱟ ᱠᱚ ᱤᱭᱟᱹ ᱠᱟᱜᱼᱟ᱾ ᱟᱨ ᱵᱟᱝ ᱢᱤᱫᱴᱤᱡ ᱢᱮᱱᱟᱜᱼᱟ, ᱚᱱᱟ ᱢᱤᱫᱴᱤᱡ ᱫᱚ ᱪᱷᱟᱹᱛᱤᱠ ᱟᱹᱛᱩ ᱠᱟᱱᱟ ᱟᱨ ᱢᱤᱫᱴᱤᱡ ᱫᱚ ᱥᱟᱱᱛᱟᱲ ᱠᱚ ᱢᱮᱱᱟᱜ ᱵᱚᱱᱟ, ᱟᱹᱫᱤᱢ ᱢᱮᱱᱟᱜ ᱟᱠᱟᱫ ᱵᱚᱱᱟ᱾ ᱛᱟᱦᱞᱮ ᱩᱱᱠᱩ ᱦᱚᱸᱠᱚ ᱢᱤᱫ ᱫᱷᱟᱣ ᱚᱱᱠᱟ ᱢᱟᱱᱮ ᱱᱤᱛᱚᱜ ᱢᱟ ᱵᱟᱹᱧ ᱧᱟᱢ ᱠᱟᱫᱟ, ᱟᱹᱰᱤ ᱫᱤᱱ ᱨᱮᱠᱚ ᱠᱩᱞᱤ ᱞᱤᱫᱤᱧᱟ, ᱟᱪᱪᱷᱟ, ᱱᱚᱣᱟ ᱨᱮᱱᱟᱜ ᱪᱮᱫ ᱯᱨᱚᱥᱤᱡᱟᱨ ᱠᱚ ᱢᱮᱱᱟᱜᱼᱟ ᱡᱟᱦᱟᱸ ᱪᱮ ᱢᱟᱱᱮ ᱟᱞᱮ ᱱᱚᱣᱟ ᱟᱹᱛᱩ ᱧᱩᱛᱩᱢ ᱞᱮ ᱵᱚᱫᱚᱞᱟ ᱢᱮᱱᱛᱮ? ᱡᱚᱛᱚᱣᱟᱜ ᱛᱟᱞᱮ ᱟᱞᱮᱭᱟᱜ ᱢᱟ ᱨᱮᱠᱚᱨᱰ ᱨᱮ ᱦᱩᱭᱩᱜ ᱠᱟᱱᱟ ᱟᱦᱟᱨ ᱵᱚᱸᱫᱽ ᱜᱮ, ᱟᱞᱮᱭᱟᱜ ᱡᱚᱲᱟ ᱯᱩᱠᱷᱨᱤ ᱨᱮᱱᱟᱜ ᱢᱟ ᱛᱟᱞᱮ ᱠᱷᱟᱹᱞᱤ ᱟᱵᱚ ᱥᱟᱱᱛᱟᱲ ᱵᱚᱱ ᱴᱷᱤᱠᱟᱹᱭᱟ᱾ ᱛᱟᱦᱞᱮ ᱱᱚᱜᱼᱚ ᱱᱚᱝᱠᱟᱱ ᱡᱤᱱᱤᱥ ᱦᱚᱸ ᱡᱩᱫᱤ ᱟᱵᱚ ᱢᱚᱭᱩᱨᱵᱷᱚᱸᱡᱽ ᱡᱩᱫᱤ ᱨᱟᱡᱽ ᱦᱩᱭ ᱞᱮᱱᱠᱷᱟᱱ, ᱟᱵᱚᱣᱟᱜ ᱨᱟᱡᱽ ᱦᱩᱭ ᱞᱮᱱᱠᱷᱟᱱ, ᱟᱵᱚ ᱡᱟᱦᱟᱸ ᱞᱮᱠᱟ ᱵᱚᱱ ᱠᱩᱥᱤᱭᱟᱜᱼᱟ ᱚᱱᱠᱟ ᱵᱚᱱ ᱠᱚᱨᱟᱣ ᱫᱟᱲᱮᱭᱟᱜᱼᱟ᱾ ᱡᱟᱦᱟᱸ ᱪᱮ ᱱᱚᱜᱼᱚ ᱱᱚᱝᱠᱟᱱ ᱡᱤᱱᱤᱥ ᱡᱟᱦᱟᱸ ᱛᱟᱵᱚ ᱦᱩᱲᱟᱹᱜ ᱢᱮᱱᱟᱜᱼᱟ, ᱡᱟᱦᱟᱸ ᱪᱮ ᱢᱟᱱᱮ ᱟᱵᱚ ᱠᱚ ᱮᱲᱮᱭᱮᱫ ᱵᱚᱱᱟ, ᱚᱱᱮ ᱚᱱᱠᱟᱱ ᱡᱤᱱᱤᱥ ᱠᱚᱫᱚ ᱟᱵᱚᱣᱟᱜ ᱵᱚ ᱥᱚᱢᱟᱫᱷᱟᱱ ᱫᱟᱲᱮᱭᱟᱜᱼᱟ ᱵᱚᱱ ᱟᱨᱟᱢ ᱛᱮ᱾ ᱡᱟᱦᱟᱸ ᱪᱮ ᱱᱩᱠᱩ ᱟᱹᱛᱩ ᱠᱚᱦᱚᱸ ᱫᱚ ᱡᱟᱦᱟᱸ ᱟᱵᱚ ᱵᱚᱱ ᱯᱨᱚᱱᱟᱣᱩᱱᱥᱤᱭᱮᱥᱚᱱᱮᱫᱼᱟ, ᱟᱵᱚᱣᱟᱜ ᱯᱨᱚᱱᱟᱣᱩᱱᱥᱤᱭᱮᱥᱚᱱ ᱛᱮ ᱡᱟᱦᱟᱸ ᱞᱮᱠᱟ ᱚᱱᱠᱟ ᱪᱮᱫᱟᱜ ᱵᱟᱭ ᱦᱩᱭ ᱫᱟᱲᱮᱭᱟᱜᱼᱟ? ᱪᱮᱫᱟᱜ ᱵᱟᱠᱚ ᱚᱞ ᱫᱟᱲᱮᱭᱟᱜᱼᱟ? ᱟᱨᱮ ᱟᱵᱚ ᱨᱮᱱ ᱦᱚᱲ ᱢᱮᱱᱟᱜ ᱠᱚᱣᱟ, ᱡᱟᱦᱟᱸ ᱞᱮᱠᱟ ᱢᱤᱫᱴᱤᱡ ᱟᱫᱷᱟᱨ ᱠᱟᱨᱰ ᱠᱚᱨᱮ ᱦᱟᱸᱥᱫᱟᱜ ᱠᱚ ᱦᱟᱸᱥᱫᱟᱠ, ᱦᱟᱸᱥᱫᱟᱠ, ᱢᱟᱨᱰᱤ ᱠᱚ ᱟᱨ ᱚᱱᱠᱟ ᱪᱮᱫ ᱪᱮᱫ ᱠᱚ ᱚᱞ ᱠᱟᱜ ᱠᱟᱱᱟ, ᱚᱱᱠᱟ ᱡᱟᱦᱟᱸ ᱞᱮᱠᱟ ᱟᱫᱷᱟᱨ ᱠᱟᱨᱰ ᱠᱚᱨᱮ ᱛᱟᱵᱚ ᱛᱤᱱᱟᱹᱜ ᱵᱷᱩᱞᱚᱜ ᱠᱟᱱᱟ, ᱛᱤᱱᱟᱹᱜ ᱦᱩᱭᱩᱜᱼᱟ᱾ ᱱᱚᱜᱼᱚ ᱱᱚᱝᱠᱟᱱ ᱡᱤᱱᱤᱥ ᱠᱚᱣᱟᱜ ᱟᱵᱚ ᱥᱚᱢᱟᱫᱷᱟᱱ ᱞᱟᱹᱜᱤᱫ ᱛᱮ ᱟᱵᱚᱣᱟᱜ ᱫᱚ ᱢᱚᱭᱩᱨᱵᱷᱚᱸᱡᱽ ᱨᱟᱡᱽᱡᱚ ᱫᱟᱹᱵᱤ ᱞᱟᱹᱜᱤᱫ ᱫᱚ ᱤᱧᱟᱹᱜ ᱥᱟᱯᱳᱨᱴ ᱯᱟᱨᱥᱚᱱᱟᱞᱤᱧ ᱢᱮᱛᱟ ᱠᱚᱣᱟ, ᱚᱱᱟ ᱠᱷᱟᱹᱛᱤᱨ ᱛᱮ ᱤᱧ ᱦᱚᱧ ᱥᱟᱯᱳᱨᱴᱮᱫ ᱠᱚᱣᱟ, ᱥᱟᱯᱳᱨᱴᱮᱜᱼᱟ᱾ ᱚᱱᱟ ᱪᱤᱠᱟᱹ ᱢᱮᱱᱠᱷᱟᱱ ᱛᱟᱹᱦᱩ ᱠᱮ ᱛᱟᱹᱦᱩ ᱟᱵᱚ ᱢᱟ ᱥᱟᱯᱳᱨᱴ ᱞᱟᱹᱠᱛᱤᱭᱟᱱᱟ, ᱵᱟᱝ ᱥᱟᱯᱳᱨᱴ ᱞᱮᱱᱠᱷᱟᱱ ᱢᱟᱛᱚ ᱚᱱᱟ ᱵᱟᱵᱚᱱ ᱥᱟᱯᱳᱨᱴ ᱞᱮᱠᱷᱟᱱ ᱟᱵᱚᱣᱟᱜ ᱡᱤᱱᱤᱥ ᱠᱚ ᱟᱵᱚ ᱪᱮᱫ ᱞᱮᱠᱟ ᱨᱮᱵᱚᱱ ᱧᱟᱢ ᱫᱟᱲᱮᱭᱟᱜᱼᱟ? ᱟᱨ ᱱᱚᱣᱟ ᱢᱟᱛᱚ ᱡᱩᱫᱤ ᱥᱟᱯᱳᱡᱽ ᱢᱚᱭᱩᱨᱵᱷᱚᱸᱡᱽ ᱨᱟᱡᱽᱡᱚ ᱦᱩᱭᱱᱟ, ᱮᱱᱠᱷᱟᱱ ᱤᱧ ᱢᱟᱛᱚ ᱱᱟᱦᱟᱜ ᱚᱸᱰᱮ ᱚᱲᱟᱜ ᱫᱩᱣᱟᱹᱨ ᱛᱤᱧ ᱢᱮᱱᱟᱜᱼᱟ, ᱤᱧ ᱦᱚᱸᱛᱚ ᱱᱟᱦᱟᱜ ᱚᱸᱰᱮ ᱠᱷᱚᱱᱟᱜ ᱢᱟᱛᱚ ᱡᱩᱫᱤ ᱵᱟᱹᱧ ᱢᱮᱥᱟ ᱠᱟᱱᱟ ᱢᱮᱱᱛᱮ ᱞᱟᱜᱟ ᱢᱟᱛᱚ ᱵᱟᱠᱚ ᱞᱟᱜᱟᱭᱤᱧᱟ᱾ ᱦᱮᱸ, ᱡᱩᱫᱤ ᱵᱟᱠᱚ ᱞᱟᱜᱟᱭᱤᱧᱟ, ᱤᱧᱟᱹᱜ ᱠᱚᱨᱛᱚᱵᱽᱵᱚ ᱦᱚᱸᱛᱚ ᱢᱤᱫᱴᱤᱡ ᱢᱮᱱᱟᱜᱼᱟ, ᱚᱸᱰᱮᱧ ᱥᱮᱞᱮᱫᱚᱜᱼᱟ ᱢᱮᱱᱛᱮ᱾ ᱚᱱᱟ ᱞᱟᱹᱜᱤᱫ ᱤᱧ ᱢᱮᱛᱟ ᱯᱮ ᱠᱟᱱᱟ ᱜᱚᱢᱠᱮ, ᱛᱟᱹᱦᱩ ᱠᱮ ᱛᱟᱹᱦᱩ ᱟᱨᱦᱚᱸᱧ ᱟᱹᱯᱤᱞᱮᱫ ᱯᱮᱭᱟᱹᱧ, ᱡᱮᱢᱚᱱ ᱱᱚᱣᱟ ᱞᱟᱹᱲᱦᱟᱹᱭ ᱨᱮ ᱛᱟᱵᱚ ᱡᱟᱦᱟᱸ ᱮᱛᱚᱦᱚᱵ ᱟᱠᱟᱱᱟ, ᱡᱟᱦᱟᱸ ᱥᱮᱸᱜᱮᱞ ᱥᱟᱞᱜᱟᱣ ᱟᱠᱟᱱᱟ, ᱱᱚᱣᱟ ᱫᱚ ᱡᱟᱦᱟᱸ ᱞᱮᱠᱟ ᱵᱩᱲᱦᱤ ᱠᱩᱢᱵᱟᱹ ᱟᱛᱟᱨ ᱞᱮᱠᱷᱟᱱ ᱡᱟᱦᱟᱸ ᱞᱮᱠᱟ ᱰᱷᱟᱹᱣ ᱰᱷᱟᱹᱣᱜᱼᱟ, ᱚᱱᱠᱟ ᱜᱮ ᱛᱟᱵᱚ ᱱᱚᱣᱟ ᱥᱮᱸᱜᱮᱞ ᱫᱚ ᱡᱩᱞᱩᱜ ᱢᱟ᱾ ᱵᱩᱲᱦᱤ ᱠᱩᱢᱵᱟᱹ ᱵᱚᱱ ᱟᱛᱟᱨ ᱠᱮᱫ ᱞᱮᱠᱟ ᱡᱟᱦᱟᱸ ᱞᱮᱠᱟ ᱮᱠᱫᱚᱢ ᱯᱩᱨᱟᱹ ᱰᱷᱟᱹᱣ ᱰᱷᱟᱹᱣ, ᱚᱱᱮ ᱚᱱᱠᱟ ᱵᱚᱱ ᱥᱮᱸᱜᱮᱞ ᱫᱚᱵᱚᱱ ᱥᱟᱞᱜᱟᱣ ᱢᱟ, ᱯᱩᱨᱟᱹ ᱪᱷᱟᱨᱟᱜ ᱢᱟ᱾ ᱟᱨ ᱟᱨᱦᱚᱸ ᱫᱚᱦᱲᱟᱧ ᱞᱟᱹᱭ ᱟᱯᱮ ᱠᱟᱱᱟ, ᱤᱧ ᱢᱟ ᱱᱟᱦᱟᱜ ᱛᱟᱵᱚ ᱚᱱᱠᱟ ᱠᱟᱹᱢᱤ ᱨᱤᱧ ᱦᱮᱡ ᱟᱠᱟᱱᱟ ᱨᱟᱡᱽᱜᱟᱲ ᱛᱮ, ᱟᱵᱚ ᱳᱰᱤᱥᱟ ᱨᱮᱱᱟᱜ ᱨᱟᱡᱽᱜᱟᱲ ᱨᱮ᱾ ᱱᱚᱰᱮᱱᱤᱡ ᱪᱮᱥᱴᱟᱭᱮᱫ ᱤᱧ ᱢᱤᱫ ᱵᱟᱨ ᱦᱚᱲᱟᱜ ᱤᱱᱴᱟᱨᱵᱷᱤᱭᱩᱧ ᱤᱫᱤᱭᱟ ᱢᱮᱱᱛᱮ, ᱡᱟᱦᱟᱸᱭ ᱜᱮ ᱱᱟᱦᱟᱜ ᱢᱮᱱᱟᱜ ᱟᱠᱟᱫ ᱠᱚ, ᱩᱱᱠᱩ ᱡᱟᱦᱟᱸᱭ ᱛᱟᱵᱚᱱ ᱟᱵᱚ ᱢᱟᱱᱮ ᱪᱟᱹᱠᱨᱤ ᱵᱟᱹᱠᱨᱤ, ᱢᱟᱱᱮ ᱜᱩᱛᱤ ᱟᱠᱟᱱ ᱦᱚᱲ ᱠᱚ, ᱪᱟᱹᱠᱨᱤ ᱵᱟᱹᱠᱨᱤ ᱦᱚᱲ ᱠᱚ, ᱩᱱᱠᱩᱣᱟᱜ ᱢᱤᱫ ᱵᱟᱨ ᱦᱚᱲᱟᱜ ᱤᱱᱴᱟᱨᱵᱷᱤᱭᱩᱧ ᱤᱫᱤᱭᱟ᱾ ᱛᱟᱦᱞᱮ ᱢᱟ ᱛᱚᱵᱮ, ᱱᱚᱣᱟ ᱵᱞᱚᱜ ᱨᱮᱫᱚ ᱱᱤᱱᱟᱹᱜ ᱜᱮ ᱛᱟᱵᱚᱱ᱾ ᱱᱤᱱᱟᱹᱜ ᱢᱮᱱ ᱠᱟᱛᱮ ᱥᱟᱱᱟᱢ ᱠᱚᱜᱮ ᱡᱮᱢᱚᱱ ᱛᱟᱹᱦᱩ ᱠᱮ ᱛᱟᱹᱦᱩ ᱟᱨᱦᱚᱸ ᱵᱚᱱ ᱪᱷᱟᱨᱟᱜ ᱢᱟ, ᱟᱵᱚᱣᱟᱜ ᱱᱚᱣᱟ ᱢᱤᱥᱚᱱ ᱛᱟᱵᱚ ᱥᱟᱠᱥᱮᱥᱚᱜ ᱢᱟ ᱢᱮᱱᱛᱮ ᱥᱟᱱᱟᱢ ᱠᱚᱴᱷᱮᱱ ᱜᱚᱰ ᱡᱚᱦᱟᱨᱚᱜ ᱠᱟᱹᱱᱟᱹᱧ᱾ ᱥᱟᱶᱛᱮ ᱢᱟ ᱛᱚᱵᱮ ᱢᱟᱨᱟᱝ ᱵᱩᱨᱩ ᱡᱟᱦᱮᱨ ᱟᱭᱳ ᱛᱟᱹᱠᱤᱱ ᱴᱷᱮᱱ ᱱᱤᱱᱟᱹᱜ ᱤᱧ ᱱᱮᱦᱚᱨᱚᱜ ᱠᱟᱱᱟ, ᱡᱮᱢᱚᱱ ᱥᱟᱱᱟᱢ ᱠᱚ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱦᱤᱨᱞᱟᱹ ᱢᱟᱨᱟᱝ ᱵᱩᱨᱩ, ᱡᱟᱭ ᱡᱤᱱ ᱡᱟᱦᱮᱨ ᱟᱭᱳ, ᱡᱤᱛᱠᱟᱹᱨ᱾